ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱦᱮᱡ ᱦᱩᱭ ᱠᱟᱱᱟ ᱳᱭᱮᱥᱴ ᱵᱮᱝᱜᱚᱞ ᱯᱚᱥᱪᱤᱢ ᱢᱮᱫᱽᱱᱟᱯᱩᱨ ᱠᱮᱥᱤᱭᱟᱲᱤ ᱛᱷᱟᱱᱟ ᱨᱮᱱᱟᱜ ᱢᱤᱫ ᱟᱛᱳ ᱨᱮ᱾ ᱟᱨ ᱱᱚᱰᱮ ᱟᱵᱚ ᱥᱟᱶᱛᱮ ᱢᱮᱱᱟᱭᱟ ᱱᱟᱭᱠᱮ ᱵᱟᱵᱟ᱾ ᱡᱟᱦᱟᱸ ᱞᱮᱠᱟ ᱱᱤᱛ ᱦᱮᱡ ᱟᱠᱟᱱᱟ ᱥᱚᱦᱨᱟᱭ, ᱮᱱᱠᱷᱟᱱ ᱥᱚᱦᱨᱟᱭ ᱵᱚᱸᱜᱟ ᱵᱚᱞᱚ ᱟᱠᱟᱱᱟ᱾ ᱮᱱᱠᱷᱟᱱ ᱥᱚᱦᱨᱟᱭ ᱤᱫᱤ ᱠᱟᱛᱮ ᱵᱚᱱ ᱵᱟᱲᱟᱭᱟ ᱡᱮ ᱥᱚᱦᱨᱟᱭ ᱫᱚ ᱛᱤᱥ ᱠᱷᱚᱱᱟᱜ ᱠᱚ ᱥᱚᱦᱨᱟᱭᱚᱜ ᱠᱟᱱᱟ ᱥᱮ ᱥᱚᱦᱨᱟᱭ ᱪᱤᱠᱟᱹ ᱞᱮᱠᱟᱛᱮ ᱦᱮᱡ ᱮᱱᱟ, ᱥᱚᱦᱨᱟᱭ ᱨᱮᱭᱟᱜ ᱱᱟᱜᱟᱢ, ᱚᱱᱟ ᱥᱟᱱᱟᱢᱟᱜ ᱵᱚᱱ ᱵᱟᱲᱟᱭᱟ᱾ ᱮᱱᱠᱷᱟᱱ ᱯᱩᱭᱞᱩ ᱨᱮ ᱱᱟᱭᱠᱮ ᱵᱟᱵᱟ, ᱡᱚᱦᱟᱨ ᱜᱮ᱾ ᱡᱚᱦᱟᱨ ᱜᱮ᱾ ᱮᱱᱠᱷᱟᱱ ᱡᱩᱫᱤ ᱦᱩᱰᱤᱧ ᱥᱟᱺᱦᱤᱡ ᱟᱹᱵᱤᱱᱟᱜ ᱩᱯᱨᱩᱢ ᱵᱤᱱ ᱢᱮᱱ ᱠᱮᱭᱟ, ᱟᱹᱰᱤ ᱵᱮᱥ ᱠᱚᱜᱼᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱜᱳᱯᱤᱱᱟᱛᱷ ᱠᱤᱥᱠᱩ, ᱟᱹᱛᱩ ᱫᱚ ᱡᱷᱟᱹᱴᱤᱭᱟᱯᱟᱲᱟ᱾ ᱮᱠᱟᱞ᱾ ᱜᱚᱢᱠᱮ, ᱱᱤᱛ ᱡᱟᱦᱟᱸ ᱞᱮᱠᱟ ᱱᱚᱜᱼᱚᱭ ᱥᱚᱦᱨᱟᱭ ᱵᱚᱸᱜᱟᱜ ᱠᱟᱱᱟ ᱵᱚᱱ ᱦᱟᱸᱜ, ᱮᱱᱠᱷᱟᱱ ᱥᱚᱦᱨᱟᱭ ᱨᱮᱭᱟᱜ ᱱᱟᱜᱟᱢ ᱥᱮ ᱥᱚᱦᱨᱟᱭ ᱚᱠᱟ ᱠᱷᱚᱱᱟᱜ ᱦᱮᱡ ᱮᱱᱟ, ᱠᱟᱹᱴᱤᱡ ᱱᱟᱥᱮ ᱫᱷᱟᱨᱟ ᱵᱤᱱ ᱢᱮᱱ ᱞᱮᱠᱷᱟᱱ ᱟᱹᱰᱤ ᱜᱮ ᱵᱮᱥ ᱵᱩᱡᱷᱟᱹᱜᱼᱟ᱾ ᱛᱚ, ᱥᱚᱦᱨᱟᱭ ᱫᱚ ᱦᱮᱡ ᱟᱠᱟᱱ ᱛᱟᱵᱚᱱᱟ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱷᱚᱱᱟᱜ ᱥᱚᱦᱨᱟᱭ ᱫᱚ᱾ ᱟᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱱ ᱦᱚᱯᱚᱱ ᱠᱚ, ᱩᱱᱠᱩ ᱞᱤᱭᱮ ᱜᱮ ᱥᱚᱦᱨᱟᱭ ᱫᱚ ᱦᱟᱸᱜ᱾ ᱟᱫᱚ ᱦᱮᱡ ᱟᱠᱟᱱᱟ ᱩᱱᱠᱩ ᱴᱷᱮᱱ ᱠᱷᱚᱱᱟᱜ᱾ ᱟᱫᱚ ᱢᱟᱹᱱᱢᱤ ᱟᱹᱰᱤ ᱵᱚᱱ ᱥᱟᱸᱜᱮᱭᱮᱱᱟ, ᱥᱟᱸᱜᱮᱭᱮᱱ ᱠᱷᱟᱱ ᱵᱚᱱ ᱪᱟᱥᱵᱟᱥᱟ ᱠᱚ ᱪᱮᱫ ᱛᱮ? ᱟᱫᱚ ᱚᱱᱠᱟᱱᱟᱜ ᱢᱤᱫᱴᱟᱝ ᱟᱫᱮᱥ ᱛᱟᱦᱮᱸᱭᱟ ᱵᱚᱸᱜᱟ ᱵᱩᱨᱩ ᱪᱮᱛᱟᱱ ᱨᱮ᱾ ᱟᱫᱚ ᱡᱟᱦᱟᱸᱭ ᱞᱤᱴᱟᱹ ᱜᱚᱸᱥᱟᱭ, ᱢᱟᱨᱟᱝ ᱵᱩᱨᱩ, ᱩᱱᱠᱤᱱ ᱠᱤᱱ ᱛᱟᱦᱮᱸᱭᱟ᱾ ᱟᱫᱚ ᱢᱟᱹᱱᱢᱤ ᱦᱚᱸᱠᱚ ᱥᱟᱹᱨᱫᱤ ᱤᱫᱤ, ᱥᱟᱸᱜᱮ ᱤᱫᱤᱭᱮᱱ ᱠᱷᱟᱱ, ᱟᱫᱚ ᱪᱮᱫ ᱠᱚ ᱡᱚᱢᱟ? ᱢᱟᱹᱱᱢᱤ ᱢᱟᱠᱤᱱ ᱥᱤᱨᱡᱚᱱ ᱠᱮᱫ ᱠᱚᱣᱟ᱾ ᱟᱫᱚ ᱡᱮᱦᱮᱛᱩ ᱤᱭᱟᱹ ᱠᱤᱱ ᱮᱢᱟᱜ ᱠᱚᱣᱟ, ᱚᱱᱟ ᱨᱟᱢᱵᱽᱲᱟ ᱠᱚ, ᱠᱩᱨᱛᱤ ᱠᱚ, ᱚᱱᱟ ᱠᱚ ᱪᱟᱥ ᱵᱟᱲᱟ ᱠᱟᱛᱮᱫ ᱠᱚ ᱡᱚᱢ ᱞᱮᱫᱼᱟ᱾ ᱟᱫᱚ ᱚᱱᱟ ᱠᱚ ᱡᱚᱢ ᱠᱟᱛᱮᱫ ᱞᱤᱴᱟᱹ ᱜᱚᱸᱥᱟᱭ ᱫᱚ ᱟᱨᱮ ᱪᱤᱱᱛᱟᱹ ᱵᱷᱟᱵᱽᱱᱟ ᱠᱮᱫᱼᱟ, ᱱᱚᱣᱟ ᱠᱚᱛᱮ ᱢᱟ ᱵᱟᱠᱚ ᱠᱩᱲᱟᱹᱣ ᱟᱱᱴᱟᱜ ᱠᱟᱱᱟ, ᱛᱟᱦᱚᱞᱮ ᱟᱨ ᱢᱤᱫᱴᱟᱝ ᱯᱷᱚᱥᱚᱞ ᱮᱢᱟ ᱠᱚ ᱦᱩᱭᱩᱜᱼᱟ᱾ ᱟᱫᱚᱭ ᱮᱢᱟᱜ ᱠᱚᱣᱟᱭ ᱦᱩᱲᱩ, ᱦᱩᱲᱩ ᱦᱟᱸᱜ ᱮ ᱟᱹᱜᱩ ᱠᱮᱫᱼᱟ᱾ ᱦᱩᱲᱩ ᱟᱹᱜᱩ ᱠᱟᱛᱮᱫ ᱟᱫᱚ ᱚᱱᱟ ᱠᱚ ᱢᱟᱹᱱᱢᱤ ᱮᱢᱟᱜ ᱠᱚᱣᱟ ᱞᱤᱴᱟᱹ ᱜᱚᱸᱥᱟᱭ᱾ ᱟᱫᱚ ᱠᱚ ᱪᱟᱥ ᱵᱟᱲᱟ ᱠᱮᱫᱼᱟ, ᱠᱩᱰᱤ ᱛᱮ ᱠᱚᱰᱟᱲ ᱠᱟᱛᱮᱫ ᱠᱚ ᱪᱟᱥ ᱵᱟᱲᱟ ᱠᱮᱫᱼᱟ᱾ ᱟᱫᱚ ᱞᱤᱴᱟᱹ ᱜᱚᱸᱥᱟᱭ ᱧᱮᱞ ᱵᱟᱲᱟ ᱠᱮᱫᱼᱟ, ᱛᱚ ᱱᱚᱣᱟ ᱛᱮᱦᱚᱸ ᱵᱟᱝ ᱜᱟᱱᱚᱜ ᱠᱟᱱᱟ᱾ ᱟᱫᱚ ᱢᱟᱨᱟᱝ ᱵᱩᱨᱩ ᱴᱷᱮᱱ ᱟᱫᱮᱥᱮ ᱫᱚᱦᱚ ᱠᱮᱫᱼᱟ, ᱞᱟᱹᱭᱮᱫᱼᱟᱭ, ᱱᱚᱣᱟ ᱠᱩᱰᱤ ᱛᱮᱫᱚ ᱛᱤᱱ ᱫᱤᱱ ᱠᱚ ᱯᱩᱥᱟᱹᱣᱟ? ᱟᱨ ᱢᱤᱫᱴᱟᱝ ᱰᱟᱝᱨᱟ ᱢᱤᱦᱩ ᱢᱮᱨᱚᱢ ᱟᱹᱜᱩᱣᱟᱠᱚ ᱦᱩᱭᱩᱜᱼᱟ᱾ ᱟᱫᱚ ᱞᱤᱴᱟᱹ ᱜᱚᱸᱥᱟᱭ ᱞᱟᱹᱭᱟᱫᱮᱭᱟ ᱢᱟᱨᱟᱝ ᱵᱩᱨᱩ, ᱟᱫᱚᱭ ᱞᱟᱹᱭ ᱠᱮᱫᱼᱟ ᱢᱟᱨᱟᱝ ᱵᱩᱨᱩ, ᱛᱟᱦᱚᱞᱮ ᱴᱷᱤᱠ ᱜᱮᱭᱟ, ᱛᱟᱦᱚᱞᱮ ᱰᱟᱝᱨᱟ ᱢᱤᱦᱩ ᱢᱮᱨᱚᱢ ᱟᱹᱜᱩᱣᱟᱠᱚ ᱦᱩᱭᱩᱜᱼᱟ᱾ ᱟᱹᱜᱩ ᱦᱩᱭᱮᱱᱟ᱾ ᱟᱹᱜᱩ ᱠᱮᱫ ᱠᱚᱣᱟᱭ ᱞᱤᱴᱟᱹ ᱜᱚᱸᱥᱟᱭ, ᱛᱮ ᱮᱢᱟᱜ ᱠᱚᱣᱟᱭ᱾ ᱟᱫᱚ ᱠᱚ ᱪᱟᱥ ᱵᱟᱲᱟ ᱠᱮᱫᱼᱟ ᱠᱚ, ᱟᱹᱰᱤ ᱜᱟᱱ ᱜᱮ ᱵᱷᱟᱜᱮ ᱜᱮᱠᱚ ᱪᱟᱥ ᱠᱮᱫᱼᱟ᱾ ᱛᱟᱨᱯᱚᱨᱮ ᱪᱟᱥ ᱵᱟᱲᱟ ᱠᱟᱛᱮ ᱵᱮᱥ ᱠᱚ ᱟᱨᱡᱟᱣ ᱤᱫᱤ ᱠᱮᱫᱼᱟ᱾ ᱟᱫᱚ ᱠᱚ ᱟᱨᱡᱟᱣ ᱤᱫᱤ ᱠᱮᱫ ᱠᱷᱟᱱ, ᱟᱫᱚ ᱥᱟᱱᱛᱟᱲ ᱠᱚ ᱠᱟᱹᱴᱤᱡ ᱠᱚ ᱠᱤᱥᱟᱹᱬ ᱧᱚᱜ ᱮᱱ ᱠᱷᱟᱱ ᱜᱚᱨᱚᱵᱽ ᱵᱮᱥᱤᱭᱮᱱ ᱛᱟᱠᱚᱣᱟ᱾ ᱟᱫᱚ ᱰᱟᱝᱨᱟ ᱢᱤᱦᱩ ᱢᱮᱨᱚᱢ ᱫᱚ ᱟᱫᱚ ᱠᱚ ᱫᱟᱞ ᱛᱚᱞ ᱠᱮᱫ ᱠᱚᱣᱟ ᱠᱚ, ᱟᱹᱰᱤ ᱜᱟᱱ ᱠᱚ ᱱᱟᱦᱟᱪᱟᱨ ᱠᱮᱫ ᱠᱚᱣᱟ᱾ ᱱᱟᱦᱟᱪᱟᱨ ᱠᱮᱫ ᱠᱚ ᱠᱷᱟᱱ ᱠᱚ, ᱱᱟᱦᱮᱞ ᱠᱚᱛᱮ ᱠᱚ ᱥᱚᱵᱚᱜ ᱠᱮᱫ ᱠᱚᱣᱟ, ᱵᱷᱩᱠᱲᱟᱹ ᱵᱷᱩᱠᱲᱤ ᱠᱮᱫ ᱠᱚᱣᱟ ᱠᱚ᱾ ᱰᱟᱝᱨᱟ ᱜᱚᱲᱟ ᱠᱚᱦᱚᱸ ᱠᱷᱟᱲᱟ ᱛᱟᱦᱮᱸᱭᱮᱱ ᱛᱟᱠᱚᱣᱟ, ᱜᱚᱲᱟ ᱜᱤᱰᱤ ᱠᱚ ᱵᱚᱞᱚᱱᱟ, ᱡᱚᱱᱚᱜ ᱠᱚᱛᱮ ᱠᱚ ᱫᱟᱞ ᱠᱮᱫ ᱠᱚᱣᱟ᱾ ᱟᱫᱚ ᱠᱚ ᱫᱟᱞ ᱠᱮᱫ ᱠᱚ ᱠᱷᱟᱱ ᱟᱹᱲᱤᱥᱮᱱᱟ ᱠᱚ ᱰᱟᱝᱨᱟ ᱢᱤᱦᱩ ᱢᱮᱨᱚᱢ ᱠᱚ, ᱡᱚᱛᱚ ᱠᱟᱰᱟ ᱠᱚ᱾ ᱟᱹᱲᱤᱥᱮᱱ ᱠᱷᱟᱱ ᱠᱚ, ᱟᱫᱚ ᱟᱨᱦᱚᱸ ᱞᱤᱴᱟᱹ ᱜᱚᱸᱥᱟᱭ ᱠᱚ ᱟᱯᱚᱛᱛᱤ ᱠᱚ ᱜᱤᱰᱤᱭᱟᱫᱮᱭᱟ᱾ ᱟᱞᱮ ᱢᱟ ᱱᱚᱝᱠᱟ ᱪᱟᱥᱵᱟᱥ ᱨᱮᱠᱚ ᱠᱷᱟᱴᱟᱣᱮᱫ ᱞᱮᱭᱟ, ᱡᱚᱢᱟᱜ ᱦᱚᱸ ᱵᱟᱠᱚ ᱮᱢᱟᱞᱮ ᱠᱟᱱᱟ, ᱟᱨ ᱠᱚ ᱫᱟᱞ ᱛᱚᱞᱮᱫ ᱞᱮᱭᱟ ᱟᱹᱰᱤᱜᱟᱱ᱾ ᱫᱟᱞ ᱛᱚᱞ ᱠᱮᱫ ᱠᱚ ᱠᱷᱟᱱ ᱠᱚ ᱚᱱᱠᱟ, ᱛᱟᱨᱯᱚᱨᱮ ᱞᱤᱴᱟᱹ ᱜᱚᱸᱥᱟᱭ ᱪᱤᱱᱛᱟᱹ ᱵᱷᱟᱵᱽᱱᱟ ᱠᱮᱫᱼᱟ᱾ ᱛᱟᱨᱯᱚᱨᱮ ᱢᱟᱨᱟᱝ ᱵᱩᱨᱩ ᱴᱷᱮᱱ ᱟᱫᱮᱥᱮ ᱜᱤᱰᱤ ᱠᱮᱫᱼᱟ ᱞᱤᱴᱟᱹ ᱜᱚᱸᱥᱟᱭ, ᱛᱟᱦᱚᱞᱮ ᱪᱮᱫ ᱪᱤᱠᱟᱹ ᱦᱩᱭᱩᱜᱼᱟ, ᱱᱩᱠᱩ ᱢᱟ ᱱᱚᱝᱠᱟ ᱠᱚ ᱞᱟᱹᱭᱮᱫᱼᱟ᱾ ᱛᱚ ᱢᱟᱨᱟᱝ ᱵᱩᱨᱩᱭ ᱞᱟᱹᱭᱮᱫᱼᱟ, ᱛᱟᱦᱚᱞᱮ ᱤᱧ ᱠᱟᱹᱴᱤᱡ ᱤᱧ ᱪᱤᱱᱛᱟᱹ ᱵᱷᱟᱵᱽᱱᱟ ᱞᱮᱜᱮ᱾ ᱪᱤᱱᱛᱟᱹ ᱵᱷᱟᱵᱽᱱᱟ ᱠᱮᱫᱼᱟᱭ ᱡᱚᱠᱷᱚᱡ, ᱟᱫᱚᱭ ᱞᱟᱹᱭᱮᱫᱼᱟ, ᱡᱩᱫᱤ ᱥᱚᱨᱚᱜᱽ ᱯᱩᱨᱤ ᱛᱤᱧ ᱨᱟᱠᱟᱵ ᱠᱚᱣᱟ ᱱᱩᱠᱩ ᱰᱟᱝᱨᱟ ᱢᱤᱦᱩ ᱢᱮᱨᱚᱢ ᱠᱚ, ᱛᱟᱦᱚᱞᱮ ᱢᱟᱹᱱᱢᱤ ᱟᱨᱦᱚᱸ ᱪᱮᱫ ᱛᱮᱠᱚ ᱪᱟᱥᱟ, ᱪᱮᱫ ᱛᱮᱠᱚ ᱪᱟᱥᱟ? ᱟᱫᱚᱭ ᱞᱟᱹᱭᱮᱫᱼᱟ, ᱛᱟᱦᱚᱞᱮ ᱤᱧ ᱠᱟᱹᱴᱤᱡ ᱤᱧ ᱪᱤᱱᱛᱟᱹ ᱵᱷᱟᱵᱽᱱᱟ ᱞᱮᱜᱮ᱾ ᱟᱫᱚ ᱟᱹᱠᱤᱱ ᱞᱤᱴᱟᱹ ᱜᱚᱸᱥᱟᱭ ᱢᱟᱨᱟᱝ ᱵᱩᱨᱩ ᱠᱤᱱ ᱜᱟᱞᱢᱟᱨᱟᱣ ᱠᱮᱫᱼᱟ᱾ ᱟᱫᱚᱭ ᱞᱟᱹᱭᱮᱫᱼᱟ, ᱟᱪᱪᱷᱟ ᱴᱷᱤᱠ ᱜᱮᱭᱟ, ᱛᱟᱦᱚᱞᱮ ᱟᱫ ᱠᱚ ᱦᱩᱭᱩᱜᱼᱟ, ᱢᱟᱹᱱᱢᱤ ᱠᱟᱹᱴᱤᱡ ᱯᱟᱹᱲ ᱮᱢᱟ ᱠᱚ ᱦᱩᱭᱩᱜᱼᱟ᱾ ᱟᱫᱚ ᱤᱫᱤᱭᱮᱫ ᱠᱚᱣᱟ ᱠᱤᱱ ᱦᱟᱸᱜ, ᱟᱨᱦᱚᱸ ᱠᱤᱱ ᱪᱷᱟᱱ ᱠᱚ ᱞᱟᱹᱜᱤᱫ᱾ ᱞᱤᱴᱟᱹ ᱜᱚᱸᱥᱟᱭ ᱟᱨ ᱢᱟᱨᱟᱝ ᱵᱩᱨᱩ ᱛᱟᱹᱠᱤᱱ ᱪᱷᱟᱱ ᱠᱚ ᱞᱟᱹᱜᱤᱫ᱾ ᱟᱫᱚ ᱮᱢᱚᱱ ᱥᱚᱢᱚᱭ ᱠᱤᱱ ᱪᱷᱟᱱ ᱠᱮᱫ ᱠᱚᱣᱟ, ᱪᱷᱟᱱ ᱠᱮᱫ ᱠᱚᱣᱟ ᱠᱤᱱ ᱴᱷᱤᱠ ᱢᱟᱜᱽ ᱵᱚᱸᱜᱟ ᱱᱟᱣᱟ ᱥᱮᱨᱢᱟ ᱫᱤᱱ ᱨᱮ ᱪᱷᱟᱱ ᱠᱮᱫ ᱠᱚᱣᱟ ᱠᱤᱱ᱾ ᱢᱟᱱᱮ ᱛᱤᱥᱚᱜ ᱦᱟᱸᱜ ᱱᱟᱣᱟ ᱥᱮᱨᱢᱟ ᱵᱚᱞᱛᱮ ᱢᱟᱜᱽ ᱵᱚᱸᱜᱟ᱾ ᱢᱟᱜᱽ ᱵᱚᱸᱜᱟ᱾ ᱢᱟᱜᱽ ᱵᱚᱸᱜᱟ ᱨᱮᱠᱤᱱ ᱪᱷᱟᱱ ᱠᱮᱫ ᱠᱚᱣᱟ ᱦᱟᱸᱜ, ᱤᱱ ᱦᱤᱞᱳᱜ ᱜᱮ ᱢᱟᱜᱽ ᱠᱚ ᱡᱚᱢᱮᱫ ᱠᱚᱣᱟ᱾ ᱢᱟᱜᱽ ᱠᱚ ᱡᱚᱢᱮᱫ ᱠᱚ ᱠᱷᱟᱱ, ᱛᱟᱨᱯᱚᱨᱮ ᱪᱷᱟᱱ ᱠᱮᱫ ᱠᱚᱣᱟ ᱠᱤᱱ, ᱱᱩᱠᱩ ᱢᱟ ᱵᱚᱸᱜᱟᱜ ᱨᱮ ᱦᱮᱱᱟᱜ ᱠᱚᱣᱟ, ᱰᱟᱝᱨᱟ ᱢᱤᱦᱩ ᱢᱮᱨᱚᱢ ᱢᱟ ᱵᱟᱹᱱᱩᱜ ᱠᱚᱣᱟ, ᱡᱚᱛᱚ ᱠᱤᱱ ᱪᱷᱟᱱ ᱪᱟᱵᱟ ᱟᱠᱟᱫ ᱠᱚᱣᱟ᱾ ᱟᱫᱚ ᱚᱱᱮ ᱢᱟᱜᱽ ᱨᱮ ᱡᱟᱦᱟᱸ ᱵᱚᱱ ᱵᱚᱸᱜᱟᱜᱼᱟ, ᱚᱱᱟ ᱵᱚᱸᱜᱟ ᱡᱚᱠᱷᱚᱡ ᱫᱚ ᱦᱟᱸᱜ ᱟᱵᱚ ᱫᱚ ᱦᱟᱸᱜ ᱥᱟᱜᱟᱲ ᱜᱟᱹᱰᱤ ᱵᱚᱱ ᱛᱮᱭᱟᱨᱟ᱾ ᱦᱮᱸ᱾ ᱥᱟᱜᱟᱲ ᱜᱟᱹᱰᱤ ᱛᱮᱭᱟᱨ ᱠᱮᱫ ᱠᱷᱟᱱ ᱵᱚᱱ, ᱵᱚᱸᱜᱟᱜ ᱠᱚᱢᱟ ᱪᱟᱵᱟᱭᱮᱱᱟ᱾